ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱛᱤᱨᱤᱝ ᱵᱞᱚᱠ ᱵᱷᱤᱛᱟᱹᱨ ᱨᱮ ᱢᱮᱱᱟᱜ ᱟᱠᱟᱫ ᱨᱮᱸᱜᱟᱲᱵᱮᱲᱟ ᱜᱨᱟᱢ ᱯᱚᱧᱪᱟᱭᱮᱛ ᱥᱟᱱᱰᱟᱞᱤᱢᱟ ᱠᱩᱴᱴᱩ ᱟᱹᱛᱩ ᱜᱨᱟᱢ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ 9 ᱥᱮᱯᱴᱮᱢᱵᱚᱨ ᱦᱤᱞᱳᱜ ᱟᱵᱚ ᱡᱷᱟᱲᱠᱷᱚᱸᱰ ᱫᱤᱥᱚᱢ ᱨᱤᱱᱤᱡ ᱟᱹᱫᱤᱵᱟᱹᱥᱤ ᱱᱮᱛᱟ ᱠᱚᱣᱟᱜ ᱯᱩᱛᱲᱟᱹ ᱠᱚ ᱨᱟᱯᱟᱜ ᱠᱮᱫ ᱠᱚᱣᱟ᱾ ᱚᱱᱟ ᱠᱚ ᱢᱩᱫᱽᱨᱮ ᱡᱷᱟᱲᱠᱷᱚᱸᱰ ᱫᱤᱥᱚᱢ ᱨᱤᱱᱤᱡ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ, ᱨᱟᱡᱽᱡᱚᱯᱟᱲ ᱫᱨᱚᱯᱚᱫᱤ ᱢᱩᱨᱢᱩ, ᱵᱤᱨᱳᱫᱷᱤ ᱫᱚᱞ ᱱᱮᱛᱟ ᱵᱟᱵᱩᱞᱟᱞ ᱢᱟᱨᱰᱤ, ᱚᱱᱟ ᱥᱟᱶᱛᱮ ᱥᱤᱠᱟᱨᱤᱯᱟᱲᱟ ᱵᱤᱫᱷᱟᱱ ᱥᱚᱵᱷᱟ ᱨᱤᱱᱤᱡ ᱡᱮᱮᱢᱮᱢ ᱵᱤᱫᱷᱟᱭᱚᱠ ᱚᱞᱪᱤᱠᱤ ᱵᱤᱨᱳᱫᱷᱤ ᱱᱚᱞᱤᱱ ᱥᱚᱨᱮᱱ, ᱫᱤᱱᱮᱥ ᱩᱭᱞᱤᱭᱚᱱ ᱢᱟᱨᱰᱤ ᱞᱮᱠᱟᱱ ᱟᱹᱫᱤᱵᱟᱹᱥᱤ ᱱᱮᱛᱟ ᱢᱚᱬᱮ ᱜᱚᱴᱟᱝ ᱢᱩᱫᱽᱫᱟ ᱤᱫᱤ ᱠᱟᱛᱮ ᱢᱚᱬᱮ ᱜᱚᱴᱟᱝ ᱱᱮᱛᱟ ᱦᱟᱜ ᱯᱩᱛᱲᱟᱹ ᱠᱚ ᱵᱮᱱᱟᱣ ᱠᱟᱛᱮ ᱠᱚ ᱨᱟᱯᱟᱜ ᱠᱮᱫ ᱠᱚᱣᱟ᱾ ᱛᱚᱵᱮ ᱫᱮᱞᱟ ᱵᱚᱱ ᱵᱟᱲᱟᱭᱟ ᱢᱚᱬᱮ ᱜᱚᱴᱟᱝ ᱢᱩᱫᱽᱫᱟ ᱪᱮᱫ ᱠᱚ ᱠᱟᱱᱟ, ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭᱟ᱾ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱤᱧ ᱢᱟᱹᱱ ᱥᱟᱱᱠᱷᱟᱨ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱛᱷᱨᱤ ᱥᱴᱟᱨ ᱠᱚᱢᱟᱱᱰᱟᱨ᱾ ᱟᱫᱚ ᱛᱮᱦᱮᱧ ᱡᱟᱦᱟᱸ ᱠᱩᱥᱚ ᱯᱩᱛᱲᱟ ᱫᱟᱦᱚ᱾ ᱟᱪᱪᱷᱟ, ᱟᱯᱮ ᱱᱚᱰᱮ ᱡᱟᱦᱟᱸ ᱯᱮ ᱯᱩᱛᱲᱟᱹ ᱫᱚᱦᱚᱱ ᱦᱩᱭᱱᱟ, ᱱᱚᱰᱮ ᱪᱮᱫ ᱠᱟᱨᱚᱱ ᱤᱫᱤ ᱠᱟᱛᱮ ᱱᱩᱠᱩ ᱯᱮ ᱫᱚᱦᱚᱱ ᱠᱮᱫ ᱠᱚᱣᱟ, ᱚᱱᱟ ᱵᱤᱱ ᱞᱟᱹᱭᱟ? ᱛᱮᱦᱮᱧ ᱫᱚ ᱢᱚᱬᱮ ᱜᱚᱴᱟᱝ ᱢᱩᱫᱽᱫᱟ ᱤᱫᱤ ᱠᱟᱛᱮ ᱱᱚᱰᱮ ᱫᱚ ᱨᱟᱯᱟᱜ ᱦᱩᱭᱱᱟ᱾ ᱨᱟᱯᱟᱜ ᱠᱮᱫᱮᱭᱟᱞᱮ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛᱚ ᱥᱚᱨᱮᱱ, ᱨᱟᱡᱽᱡᱚᱯᱟᱞ ᱫᱨᱚᱯᱚᱫᱤ ᱢᱩᱨᱢᱩ, ᱵᱤᱨᱳᱫᱷᱤ ᱱᱮᱛᱟ ᱵᱟᱵᱩᱞᱟᱞ ᱢᱟᱨᱰᱤ, ᱱᱩᱠᱩ ᱠᱚᱣᱟᱜ ᱠᱩᱥᱚ ᱯᱩᱛᱲᱟᱭ ᱫᱟᱦᱚ ᱠᱮᱜᱼᱟ᱾ ᱢᱚᱬᱮ ᱜᱚᱴᱟᱝ ᱫᱟᱹᱵᱤ ᱥᱟᱠᱟᱢ ᱤᱫᱤ ᱠᱟᱛᱮ, ᱚᱱᱟ ᱫᱚ ᱢᱟᱲᱟᱝ ᱮᱢ ᱞᱮᱱᱟ᱾ ᱱᱤᱛᱚᱜ ᱫᱷᱟᱹᱨᱤᱡ ᱱᱚᱣᱟ ᱫᱚ ᱦᱟᱱᱟ ᱡᱩᱱ ᱢᱟᱥ ᱨᱮ ᱦᱚᱛᱛᱟ ᱫᱚ ᱦᱩᱭ ᱟᱠᱟᱱᱟ, ᱱᱤᱛᱚᱜ ᱨᱮ ᱥᱤᱵᱤᱟᱭ ᱡᱟᱸᱪ ᱵᱟᱭ ᱦᱩᱭᱩᱜ ᱠᱟᱱᱟ᱾ ᱢᱤᱫ ᱫᱚ ᱦᱩᱭᱩᱜ ᱠᱟᱱᱟ ᱥᱤᱫᱩ ᱢᱩᱨᱢᱩ ᱵᱚᱝᱥᱚ ᱨᱟᱢᱮᱥᱣᱚᱨ ᱢᱩᱨᱢᱩ ᱠᱚ ᱦᱚᱛᱛᱟ ᱟᱠᱟᱫᱮᱭᱟ, ᱚᱱᱟ ᱥᱤᱵᱤᱟᱭ ᱛᱩᱨᱟᱹᱛ ᱡᱟᱸᱪ ᱦᱩᱭᱩᱜ ᱢᱟ᱾ ᱡᱷᱟᱲᱠᱷᱚᱸᱰ ᱨᱟᱡᱽᱡᱚ ᱨᱮ ᱥᱟᱱᱛᱟᱲᱤ ᱯᱟᱹᱨᱥᱤ ᱚᱞᱪᱤᱠᱤ ᱯᱩᱭᱞᱩ ᱨᱟᱡᱽᱵᱷᱟᱥᱟ ᱟᱹᱰᱤ ᱞᱚᱜᱚᱱ ᱦᱩᱭᱩᱜ ᱢᱟ᱾ ᱚᱱᱟ ᱥᱟᱶᱛᱮ ᱥᱟᱨᱱᱟ ᱫᱷᱚᱨᱚᱢ ᱥᱚᱨᱠᱟᱨᱤ ᱠᱳᱰ ᱠᱚᱞᱚᱢ ᱢᱟᱱᱱᱚᱛᱟ ᱦᱩᱭᱩᱜ ᱢᱟ᱾ ᱟᱨ ᱡᱷᱟᱲᱠᱷᱚᱸᱰ ᱨᱟᱡᱽ ᱨᱮ ᱰᱚᱢᱤᱥᱟᱭᱤᱞ ᱱᱤᱛᱤ ᱟᱹᱰᱤ ᱞᱚᱜᱚᱱ ᱞᱟᱹᱜᱩ ᱢᱟ᱾ ᱚᱱᱟ ᱥᱟᱶᱛᱮ ᱥᱤᱫᱩ ᱢᱩᱨᱢᱩ ᱵᱤᱨ ᱵᱤᱨᱥᱟ ᱢᱩᱱᱰᱟ ᱧᱩᱛᱩᱢ ᱛᱮ ᱢᱤᱫᱴᱟᱝ ᱴᱨᱟᱥᱴ ᱵᱮᱱᱟᱜ ᱢᱟ᱾ ᱚᱱᱟ ᱴᱨᱟᱥᱴ ᱨᱮ 100 ᱠᱳᱴᱤ ᱠᱟᱛᱮ ᱥᱚᱨᱠᱟᱨ ᱚᱱᱟ ᱯᱷᱟᱱᱰ ᱮ ᱮᱢ ᱢᱟ ᱟᱨ ᱚᱱᱟ ᱯᱷᱟᱱᱰ ᱫᱟᱨᱟᱛᱮ ᱥᱤᱫᱩ ᱢᱩᱨᱢᱩ ᱵᱚᱝᱥᱚ ᱟᱨ ᱵᱤᱨᱥᱟ ᱢᱩᱱᱰᱟ ᱵᱚᱝᱥᱚ ᱩᱱᱠᱩᱣᱟᱜ ᱥᱩᱨᱚᱠᱠᱷᱟ ᱥᱚᱨᱠᱟᱨᱤ ᱞᱮᱠᱟ ᱛᱮᱠᱚ ᱧᱟᱢ ᱢᱟ᱾ ᱱᱚᱣᱟ ᱤᱫᱤ ᱠᱟᱛᱮ ᱱᱚᱣᱟ ᱠᱟᱨᱡᱚᱠᱨᱚᱢ ᱦᱩᱭ ᱞᱮᱱᱟ᱾ ᱟᱹᱞᱤᱧ ᱜᱮ ᱥᱟᱝᱠᱷᱟᱨ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱛᱷᱨᱤ ᱥᱴᱟᱨ ᱠᱚᱢᱟᱱᱰᱟᱨ, ᱥᱟᱶᱛᱮ ᱟᱱᱚᱱᱫ ᱦᱟᱸᱥᱫᱟ, ᱱᱮᱦᱨᱩ ᱴᱩᱰᱩ, ᱢᱚᱦᱮᱱᱫᱨᱚ ᱱᱟᱛᱷ ᱴᱩᱰᱩ, ᱨᱟᱢᱚ ᱢᱩᱨᱢᱩ, ᱥᱟᱜᱽᱨᱟᱢ ᱥᱚᱨᱮᱱ, ᱵᱚᱥᱛᱟ ᱦᱟᱸᱥᱫᱟ, ᱜᱩᱢᱫᱤ ᱵᱟᱥᱠᱮ, ᱥᱩᱥᱤᱞ ᱠᱩᱢᱟᱨ ᱥᱚᱨᱮᱱ, ᱞᱚᱵᱚ ᱦᱟᱸᱥᱫᱟ, ᱫᱩᱨᱜᱟᱪᱚᱨᱚᱱ ᱦᱟᱸᱥᱫᱟ, ᱟᱭᱢᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱠᱚᱨᱢᱚᱠᱚᱨᱛᱟ ᱠᱚ ᱱᱚᱣᱟ ᱠᱟᱨᱡᱚᱠᱨᱚᱢ ᱨᱮᱠᱚ ᱥᱟᱹᱢᱤᱞ ᱛᱟᱦᱮᱸ ᱞᱮᱱᱟ᱾ ᱟᱹᱞᱤᱧ ᱯᱟᱦᱴᱟ ᱠᱷᱚᱱ ᱩᱱᱠᱩ ᱟᱹᱰᱤ ᱟᱹᱰᱤ ᱜᱩᱱᱢᱟᱱ ᱥᱟᱨᱦᱟᱣ ᱠᱟᱛᱮ ᱛᱮᱦᱮᱧᱟᱜ ᱨᱟᱯᱟᱜ ᱠᱟᱹᱢᱤ ᱦᱚᱨᱟ ᱫᱚ ᱱᱚᱰᱮ ᱜᱮᱞᱮ ᱠᱮᱪᱮᱫ ᱠᱮᱭᱟ᱾ ᱫᱤᱥᱚᱢ ᱜᱚᱢᱠᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱤᱫᱽᱨᱟᱹ ᱠᱚ᱾